ᱛᱮᱦᱮᱧ ᱫᱚ ᱮᱞᱠᱷᱟ ᱥᱟᱛᱟᱢ ᱵᱚ ᱯᱟᱲᱦᱟᱣᱟ᱾ ᱢᱟᱲᱟᱝ ᱨᱮᱵᱚ ᱯᱟᱲᱦᱟᱣ ᱟᱠᱟᱱᱟ ᱮᱞᱠᱷᱟ ᱨᱮ ᱞᱮᱠᱷᱟ ᱠᱚᱫᱚ ᱟᱭᱢᱟ ᱦᱤᱸᱥ ᱨᱮ ᱦᱟᱹᱴᱤᱧ ᱟᱠᱟᱱᱟ᱾ ᱡᱮᱞᱮᱠᱟ ᱦᱮᱣᱟᱱ ᱞᱮᱠᱷᱟ, ᱜᱚᱱᱚᱴᱟ ᱞᱮᱠᱷᱟ, ᱛᱷᱩᱨ ᱞᱮᱠᱷᱟ, ᱨᱟᱯᱷᱟᱝ ᱞᱮᱠᱷᱟ᱾ ᱚᱱᱠᱟᱜᱮ ᱛᱮᱦᱮᱧ ᱟᱨ ᱢᱤᱫ ᱞᱮᱠᱟᱱ ᱞᱮᱠᱷᱟ ᱵᱚ ᱪᱮᱫᱚᱜᱼᱟ, ᱚᱱᱟ ᱫᱚ ᱛᱮᱠᱷᱟᱨ ᱞᱮᱠᱷᱟ ᱠᱚ ᱢᱮᱛᱟᱜᱼᱟ᱾ ᱢᱟᱲᱟᱝ ᱨᱮ ᱵᱩᱴᱟᱹ ᱥᱟᱺᱦᱤᱡ ᱵᱚ ᱵᱟᱲᱟᱭ ᱟᱠᱟᱫᱼᱟ, ᱦᱮᱣᱟᱱ ᱞᱮᱠᱷᱟ ᱠᱚᱫᱚ 1, 2, 3, 4, 5 ᱚᱱᱠᱟ, ᱟᱨ ᱜᱚᱱᱚᱴᱟ ᱞᱮᱠᱷᱟ ᱠᱚᱫᱚ ᱚᱱᱟᱨᱮ ᱥᱩᱱ ᱥᱮᱞᱮᱫ ᱮᱱ ᱠᱷᱟᱱ ᱜᱮ ᱚᱱᱟ ᱫᱚ ᱜᱚᱱᱚᱴᱟ ᱞᱮᱠᱷᱟᱭᱮᱱᱟ᱾ ᱚᱱᱠᱟᱜᱮ ᱛᱷᱩᱨ ᱞᱮᱠᱷᱟ ᱨᱮᱫᱚ ᱥᱮᱛᱮᱫ ᱵᱷᱮᱛᱮᱫ ᱞᱮᱠᱷᱟ ᱥᱟᱶᱛᱮ ᱥᱩᱱ ᱢᱮᱥᱟ ᱠᱟᱛᱮ ᱫᱚ ᱛᱷᱩᱨ ᱞᱮᱠᱷᱟ ᱠᱚᱜᱼᱟ᱾ ᱟᱨᱦᱚᱸ ᱚᱱᱠᱟᱜᱮ ᱢᱤᱫᱴᱟᱝ ᱯᱤᱴᱷᱟᱹ ᱵᱟᱨ ᱦᱟᱹᱴᱤᱧ ᱞᱮᱠᱷᱟᱱ ᱢᱤᱫ ᱠᱮᱪᱟᱜ ᱫᱚ ᱪᱮᱫ ᱛᱮᱢ ᱩᱛᱩᱜᱟ, ᱚᱱᱟ ᱫᱚ ᱨᱟᱯᱷᱟᱝ ᱞᱮᱠᱟᱛᱮ ᱩᱫᱩᱜᱚᱜᱼᱟ᱾ ᱚᱱᱠᱟᱜᱮ ᱛᱮᱦᱮᱧ ᱫᱚ ᱛᱮᱠᱷᱟᱨ ᱞᱮᱠᱷᱟ ᱵᱚ ᱪᱮᱫᱟ᱾ ᱛᱮᱠᱷᱟᱨ ᱞᱮᱠᱷᱟ ᱫᱚ ᱪᱮᱫ ᱠᱟᱱᱟ? ᱞᱮᱠᱷᱟ ᱢᱟᱵᱚ ᱵᱟᱲᱟᱭᱟ, ᱦᱩᱰᱤᱧ ᱩᱛᱟᱹᱨ ᱞᱮᱠᱷᱟ ᱫᱚ ᱢᱮᱱᱟᱜᱼᱟ, ᱢᱮᱱᱠᱷᱟᱱ ᱢᱟᱨᱟᱝ ᱩᱛᱟᱹᱨ ᱞᱮᱠᱷᱟ ᱫᱚ ᱵᱟᱹᱱᱩᱜᱼᱟ᱾ ᱟᱢ ᱡᱟᱦᱟᱸ ᱞᱮᱠᱷᱟ ᱜᱮᱢ ᱢᱮᱱ, ᱚᱱᱟᱨᱮ ᱟᱨᱦᱚᱸ ᱢᱤᱫ ᱥᱮᱞᱮᱫ ᱞᱮᱠᱷᱟᱱ ᱚᱱᱟ ᱠᱷᱚᱱ ᱢᱟᱨᱟᱝ ᱞᱮᱠᱷᱟ ᱡᱟᱱᱟᱢᱚᱜᱼᱟ᱾ ᱚᱱᱟᱛᱮ ᱢᱟᱨᱟᱝ ᱞᱮᱠᱷᱟ ᱫᱚ ᱵᱟᱹᱱᱩᱜ ᱟᱱᱟ᱾ ᱟᱫᱚ ᱮᱱᱦᱚᱸ ᱢᱟᱨᱟᱝ ᱢᱟᱨᱟᱝ ᱞᱮᱠᱷᱟ ᱠᱚ ᱱᱚᱜᱼᱚᱭ ᱚᱠᱟ ᱞᱮᱠᱟ ᱟᱫᱚ ᱵᱚ ᱨᱚᱲ ᱜᱟᱱᱟ, ᱩᱫᱩᱜ ᱜᱟᱱᱟ ᱵᱚ, ᱚᱞ ᱜᱟᱱᱟ ᱵᱚ, ᱚᱱᱟ ᱞᱟᱜᱟᱫ ᱮᱞᱠᱷᱟ ᱯᱟᱹᱨᱩᱠᱷᱤᱭᱟᱹ ᱠᱚ ᱢᱤᱫ ᱞᱮᱠᱟᱱ ᱦᱚᱨ ᱰᱟᱦᱟᱨ ᱠᱚ ᱩᱫᱩᱜ ᱟᱠᱟᱣᱟᱫ ᱵᱚᱱᱟ᱾ ᱚᱱᱟ ᱫᱚ ᱱᱚᱝᱠᱟ, ᱱᱚᱜᱼᱚᱭ ᱢᱮᱱ ᱵᱤᱱ, ᱱᱚᱜᱼᱚᱭ ᱢᱤᱫ ᱨᱮ ᱱᱚᱜᱼᱚᱭ ᱟᱹᱰᱤ ᱜᱚᱴᱟᱝ ᱥᱩᱱ ᱢᱮᱱᱟᱜᱼᱟ᱾ ᱛᱤᱱᱟᱹᱜ ᱥᱩᱱ ᱢᱮᱱᱟᱜᱼᱟ ᱟᱨ ᱪᱮᱫ ᱞᱮᱠᱟᱢ ᱚᱞᱟ ᱟᱨ ᱪᱮᱫ ᱞᱮᱠᱟᱢ ᱞᱟᱹᱭ ᱜᱟᱱᱟ, ᱚᱱᱟ ᱞᱟᱹᱜᱤᱫ ᱟᱫᱚ ᱱᱩᱠᱩ ᱮᱞᱠᱷᱟ ᱯᱟᱹᱨᱩᱠᱷᱤᱭᱟᱹ ᱠᱚ ᱱᱚᱝᱠᱟ ᱠᱚ ᱦᱚᱨ ᱰᱟᱦᱟᱨ ᱠᱚ ᱧᱟᱢ ᱚᱰᱚᱠ ᱠᱮᱜᱼᱟ᱾ ᱱᱚᱰᱮ ᱢᱮᱱᱢᱟ, ᱱᱚᱜᱼᱚᱭ ᱢᱤᱫ ᱨᱮ ᱱᱩᱱᱟᱹᱜ ᱜᱚᱴᱟᱝ ᱥᱩᱱ, ᱟᱫᱚ ᱚᱱᱟ ᱫᱚ ᱠᱷᱟᱴᱚ ᱛᱮ ᱱᱚᱝᱠᱟ ᱠᱚ ᱚᱞ ᱠᱮᱜᱼᱟ, ᱱᱚᱜᱼᱚᱭ 10 ᱪᱮᱛᱟᱱ ᱨᱮ 12 ᱠᱚ ᱚᱞ ᱠᱮᱜᱼᱟ᱾ 12 ᱫᱚ ᱱᱚᱰᱮ ᱱᱤᱱᱟᱹᱜ ᱥᱩᱱ ᱢᱮᱱᱟᱜᱼᱟ, 12 ᱜᱚᱴᱟᱝ ᱥᱩᱱ ᱢᱮᱱᱟᱜᱼᱟ᱾ ᱮᱱᱠᱷᱟᱱ ᱱᱚᱣᱟ ᱫᱚ ᱟᱫᱚ ᱱᱚᱝᱠᱟ ᱠᱚ ᱯᱟᱲᱦᱟᱣ ᱦᱚᱪᱚ ᱠᱮᱫ ᱵᱚᱱᱟ, ᱱᱚᱝᱠᱟ ᱠᱚ ᱯᱟᱲᱦᱟᱣᱟ, 10ᱟᱜ 12 ᱛᱮᱠᱷᱟᱨ᱾ ᱱᱚᱜᱼᱚᱭ ᱱᱩᱱ ᱢᱟᱨᱟᱝ ᱞᱮᱠᱷᱟ ᱦᱚᱸ ᱠᱷᱟᱴᱚ ᱛᱮ ᱞᱟᱹᱭ ᱜᱟᱱ ᱮᱱᱟ, ᱨᱚᱲ ᱜᱟᱱ ᱮᱱᱟ, ᱚᱞ ᱦᱚᱸ ᱜᱟᱱ ᱮᱱᱟ᱾ ᱟᱫᱚ ᱚᱱᱠᱟ ᱜᱮ ᱟᱨᱦᱚᱸ ᱢᱤᱫ ᱞᱮᱠᱟᱱ ᱞᱮᱠᱷᱟ ᱟᱹᱰᱤ ᱫᱷᱟᱣ ᱛᱮ ᱜᱟᱵᱟᱬ ᱟᱠᱟᱱ ᱠᱷᱟᱱ, ᱚᱱᱟ ᱦᱚᱸ ᱚᱞ ᱡᱚᱝ ᱨᱮ, ᱞᱟᱹᱭ ᱡᱚᱝ ᱨᱮ ᱟᱹᱰᱤ ᱜᱮ ᱯᱷᱩᱡᱤᱛ ᱜᱮᱭᱟ, ᱟᱹᱰᱤ ᱜᱮ ᱢᱩᱥᱠᱤᱞ ᱜᱮᱭᱟ᱾ ᱚᱱᱟ ᱦᱚᱸ ᱚᱠᱟ ᱞᱮᱠᱟ ᱠᱷᱟᱴᱚ ᱛᱮ ᱚᱞ ᱜᱟᱱᱚᱜᱼᱟ, ᱨᱚᱲ ᱜᱟᱱᱚᱜᱼᱟ, ᱚᱱᱟ ᱦᱚᱸ ᱱᱩᱠᱩ ᱮᱞᱠᱷᱟ ᱯᱟᱹᱨᱩᱠᱷᱤᱭᱟᱹ ᱠᱚ ᱚᱱᱟ ᱨᱮᱱᱟᱝ ᱚᱞ ᱛᱚᱦᱚᱨ ᱠᱚ ᱚᱰᱚᱠ ᱟᱠᱟᱫ ᱵᱚᱱᱟ᱾ ᱚᱱᱟ ᱫᱚ ᱱᱚᱝᱠᱟ ᱢᱤᱫᱴᱟᱝ ᱞᱮᱠᱷᱟ ᱜᱮ ᱠᱷᱟᱱᱮᱠ ᱟᱹᱰᱤ ᱫᱷᱟᱣ ᱜᱟᱵᱟᱬ ᱠᱚᱜ ᱠᱷᱟᱱ, ᱩᱱᱤ ᱞᱮᱠᱷᱟ ᱪᱮᱛᱟᱱ ᱨᱮ ᱛᱤᱱᱟᱹᱜ ᱫᱷᱟᱣ ᱜᱟᱵᱟᱬ ᱟᱠᱟᱱᱟ, ᱚᱱᱟ ᱚᱞᱚᱜᱚᱜᱼᱟ᱾ ᱱᱚᱰᱮ ᱫᱚ 2 ᱫᱚ ᱟᱨᱮ ᱫᱷᱟᱣ ᱜᱟᱵᱟᱬ ᱟᱠᱟᱱᱟ᱾ ᱚᱱᱟᱨᱮ ᱱᱩᱭ 2ᱟᱜ ᱛᱮᱠᱷᱟᱨ 9 ᱱᱚᱝᱠᱟ ᱚᱞᱚᱜᱚᱜᱼᱟ᱾ ᱟᱫᱚ ᱚᱱᱟ ᱡᱟᱝ ᱮᱞᱠᱷᱟᱛᱮ ᱱᱚᱝᱠᱟ m to the power n ᱟᱨ ᱵᱟᱝᱟ m ᱟᱜ ᱛᱮᱠᱷᱟᱨ n, ᱱᱚᱝᱠᱟ ᱞᱟᱹᱭ ᱨᱮᱱᱟᱝ ᱦᱩᱫᱤᱥ ᱫᱚ ᱦᱩᱭᱩᱜ ᱠᱟᱱᱟ, ᱱᱩᱭ m ᱫᱚ ᱡᱟᱦᱟᱸ ᱞᱮᱠᱟ ᱜᱮ ᱦᱩᱭ ᱫᱟᱲᱮᱭᱟᱜᱼᱟᱭ ᱟᱨ n ᱦᱚᱸ ᱡᱟᱦᱟᱸ ᱞᱮᱠᱟ ᱜᱮ ᱦᱩᱭ ᱫᱟᱲᱮᱭᱟᱜᱼᱟᱭ᱾ ᱟᱫᱚ ᱱᱩᱭ m ᱫᱚ ᱱᱚᱣᱟ ᱨᱮᱫᱚ ᱱᱩᱭ 2 ᱟᱠᱟᱱᱟᱭ ᱟᱨ ᱡᱚ ᱟᱨᱮ ᱫᱷᱟᱣ ᱠᱚ ᱜᱟᱵᱟᱬ ᱟᱠᱟᱱᱟ, ᱚᱱᱟ ᱫᱚ ᱛᱮᱠᱷᱟᱨ ᱟᱠᱟᱱᱟ, ᱚᱱᱟᱨᱮ 2ᱟᱜ ᱛᱮᱠᱷᱟᱨ 9 ᱦᱩᱭ ᱟᱠᱟᱱᱟ᱾ ᱟᱫᱚ ᱱᱚᱰᱮ ᱵᱚ ᱪᱮᱫᱚᱜᱼᱟ, ᱱᱩᱭ 2, ᱱᱩᱭ ᱫᱚ ᱪᱤᱞᱤ ᱠᱚ ᱢᱮᱛᱟᱭᱟ? ᱱᱩᱭ ᱫᱚ ᱯᱷᱮᱰᱟᱛ ᱠᱚ ᱢᱮᱛᱟᱭᱟ᱾ ᱤᱝᱞᱤᱥ ᱛᱮᱫᱚ ᱵᱮᱥ ᱠᱚ ᱢᱮᱛᱟᱭᱟ, ᱩᱲᱤᱭᱟ, ᱵᱟᱝᱞᱟ, ᱦᱤᱱᱫᱤ ᱛᱮᱫᱚ ᱟᱫᱷᱟᱨ ᱠᱚ ᱢᱮᱛᱟᱭᱟ᱾ ᱟᱨ ᱱᱩᱭ 9 ᱢᱮᱱᱫᱚ ᱱᱩᱭ ᱡᱚ 2 ᱟᱨᱮ ᱫᱷᱟᱣ ᱜᱟᱵᱟᱬ ᱟᱠᱟᱱᱟ, ᱱᱩᱭ ᱟᱨᱮ ᱫᱚ ᱛᱮᱠᱷᱟᱨ ᱠᱚ ᱢᱮᱛᱟᱭᱟ᱾ ᱩᱲᱤᱭᱟ, ᱵᱟᱝᱞᱟ, ᱦᱤᱱᱫᱤ ᱛᱮᱫᱚ ᱜᱷᱟᱛᱚᱠ ᱠᱚ ᱢᱮᱛᱟᱭᱟ ᱟᱨ ᱤᱝᱞᱤᱥ ᱛᱮᱫᱚ ᱮᱠᱥᱯᱳᱱᱮᱱᱴ ᱠᱚ ᱢᱮᱛᱟᱭᱟ ᱟᱨ ᱥᱟᱱᱛᱟᱲ ᱛᱮᱫᱚ ᱛᱮᱠᱷᱟᱨ ᱠᱚ ᱢᱮᱛᱟᱭᱟ᱾ ᱟᱫᱚ ᱱᱚᱜᱼᱚᱭ ᱛᱮᱠᱷᱟᱨ ᱞᱮᱠᱷᱟ ᱢᱟᱵᱚ ᱪᱮᱫ ᱠᱮᱜᱼᱟ, ᱱᱤᱛᱚᱝ ᱛᱮᱠᱷᱟᱨ ᱞᱮᱠᱷᱟ ᱠᱚᱣᱟᱜ ᱜᱩᱱ, ᱢᱮᱱ, ᱢᱮᱱᱮᱠ, ᱥᱮᱞᱮᱫ, ᱵᱷᱮᱜᱮᱫ, ᱦᱟᱴᱟᱬ, ᱜᱟᱵᱟᱬ ᱚᱱᱠᱟ ᱦᱩᱭ ᱫᱟᱲᱮᱭᱟᱜᱼᱟ ᱪᱮ ᱵᱟᱝᱟ᱾ ᱟᱫᱚ ᱱᱚᱜᱼᱚ ᱱᱚᱰᱮ ᱵᱚ ᱧᱮᱞᱟ, ᱛᱮᱠᱷᱟᱨ ᱞᱮᱠᱷᱟ ᱠᱚᱣᱟᱜ ᱜᱟᱵᱟᱬ ᱫᱚ ᱦᱩᱭ ᱜᱮᱭᱟ᱾ ᱱᱚᱜᱼᱚ ᱱᱚᱰᱮ ᱵᱚᱱ ᱧᱮᱞᱟ, ᱵᱟᱨᱟᱜ ᱛᱮᱠᱷᱟᱨ ᱯᱮ, ᱜᱟᱵᱟᱬ ᱵᱟᱨᱟᱜ ᱛᱮᱠᱷᱟᱨ ᱛᱩᱨᱩᱭ᱾ ᱱᱩᱠᱤᱱ, ᱱᱩᱭ ᱢᱤᱫᱴᱟᱝ ᱛᱮᱠᱷᱟᱨ ᱞᱮᱠᱷᱟ ᱠᱟᱱᱟᱭ, ᱱᱟᱹᱭ ᱢᱤᱫᱴᱟᱝ ᱛᱮᱠᱷᱟᱨ ᱞᱮᱠᱷᱟ ᱠᱟᱱᱟᱭ, ᱱᱩᱠᱤᱱ ᱠᱤᱱ ᱜᱟᱵᱟᱬ ᱟᱠᱟᱱᱟ᱾ ᱢᱮᱱᱮᱠ ᱯᱷᱮᱰᱟᱛ ᱢᱤᱫ ᱜᱮ ᱠᱷᱟᱹᱛᱤᱨ ᱩᱱᱤ ᱯᱷᱮᱰᱟᱛ ᱵᱟᱨ ᱚᱞ ᱠᱟᱛᱮ ᱱᱚᱣᱟ ᱛᱮᱠᱷᱟᱨ ᱠᱤᱱ ᱱᱚᱰᱮ ᱥᱮᱞᱮᱫ ᱟᱠᱟᱱᱟ᱾ ᱟᱨ ᱱᱩᱠᱤᱱ ᱛᱮᱠᱷᱟᱨ ᱠᱤᱱᱟᱜ ᱥᱮᱞᱮᱫ ᱢᱮᱥᱟ ᱠᱟᱛᱮ ᱡᱟᱦᱟᱸ ᱦᱩᱭᱩᱜᱼᱟ, ᱚᱱᱟ ᱫᱚ ᱱᱚᱰᱮ ᱵᱟᱨᱟᱜ ᱛᱮᱠᱷᱟᱨ ᱟᱨᱮ ᱟᱠᱟᱱᱟ᱾ ᱚᱱᱠᱟᱜᱮ ᱛᱮᱠᱷᱟᱨ ᱞᱮᱠᱷᱟ ᱦᱟᱴᱟᱬ ᱦᱚᱸ ᱦᱩᱭᱩᱜ ᱜᱮᱭᱟ᱾ ᱦᱟᱴᱟᱬ ᱫᱚ ᱱᱚᱝᱠᱟ, ᱦᱟᱴᱟᱬ ᱢᱩᱫᱽ ᱨᱮᱦᱚᱸ ᱚᱱᱟ ᱛᱮᱠᱷᱟᱨ ᱞᱮᱠᱷᱟ ᱯᱷᱮᱰᱟᱛ ᱫᱚ ᱢᱤᱫ ᱜᱮ ᱦᱩᱭᱩᱜ ᱞᱮᱠ ᱠᱟᱱᱟ᱾ ᱛᱚ ᱱᱚᱰᱮ ᱵᱚ ᱧᱮᱞᱟ, ᱵᱟᱨᱟᱜ ᱛᱮᱠᱷᱟᱨ ᱛᱩᱨᱩᱭ, ᱦᱟᱴᱟᱬ ᱵᱟᱨᱟᱜ ᱛᱮᱠᱷᱟᱨ ᱯᱮ᱾ ᱱᱚᱰᱮ ᱯᱷᱮᱰᱟᱛ ᱵᱟᱱᱟᱨ ᱠᱤᱱᱟᱜ ᱢᱤᱫ ᱜᱮᱭᱟ᱾ ᱚᱱᱟᱨᱮ ᱱᱩᱠᱤᱱ ᱦᱟᱴᱟᱬ ᱠᱤᱱ ᱢᱩᱫᱽ ᱨᱮ ᱛᱮᱠᱷᱟᱨ ᱠᱤᱱ ᱫᱚᱠᱤᱱ ᱵᱷᱮᱜᱮᱫᱚᱜᱼᱟ᱾ ᱢᱮᱱᱫᱚ ᱱᱚᱰᱮ ᱯᱷᱮᱰᱟᱛ ᱫᱚ ᱫᱩᱭ ᱠᱟᱱ ᱜᱮᱭᱟ, ᱴᱩ ᱠᱟᱱ ᱜᱮᱭᱟ, ᱵᱟᱨ ᱠᱟᱱ ᱜᱮᱭᱟ᱾ ᱟᱫᱚ ᱱᱚᱣᱟ ᱵᱟᱨᱟᱜ ᱛᱮᱠᱷᱟᱨ ᱪᱮᱛᱟᱱ ᱨᱮ ᱱᱩᱭ ᱛᱮᱠᱷᱟᱨ ᱛᱩᱨᱩᱭ ᱵᱷᱮᱜᱮᱫ ᱯᱮ ᱟᱠᱟᱱᱟ, ᱵᱟᱨᱟᱵᱟᱹᱨᱤ ᱵᱟᱨᱟᱜ ᱛᱮᱠᱷᱟᱨ ᱯᱮ ᱮᱱᱟ᱾ ᱱᱚᱜᱼᱚᱭ ᱛᱩᱨᱩᱭ ᱵᱷᱮᱜᱮᱫ ᱯᱮ ᱮᱱᱟ, ᱛᱮᱠᱷᱟᱨ ᱛᱮᱫ ᱱᱟᱦᱟᱜ᱾ ᱱᱩᱭ ᱛᱮᱠᱷᱟᱨ ᱛᱩᱨᱩᱭ ᱠᱟᱱᱟ, ᱵᱷᱮᱜᱮᱫ ᱯᱮ ᱛᱮᱠᱷᱟᱨ, ᱮᱱᱠᱷᱟᱱ ᱥᱟᱨᱮᱡ ᱮᱱᱟ ᱯᱮ ᱛᱮᱠᱷᱟᱨ᱾ ᱚᱱᱟᱨᱮ ᱱᱚᱣᱟ ᱫᱚ ᱦᱩᱭᱱᱟ ᱵᱟᱨᱟᱜ ᱛᱮᱠᱷᱟᱨ ᱯᱮ ᱜᱮ᱾ ᱚᱱᱠᱟᱜᱮ ᱟᱨᱦᱚᱸ ᱱᱩᱠᱩ ᱞᱮᱠᱷᱟ ᱠᱚ, ᱚᱠᱚᱭ ᱚᱠᱚᱭ ᱞᱮᱠᱷᱟ ᱠᱚ ᱱᱚᱝᱠᱟ ᱛᱮᱠᱷᱟᱨ ᱛᱮᱠᱚ ᱩᱫᱩᱜ ᱜᱟᱱ ᱫᱟᱲᱮᱭᱟᱜᱼᱟ᱾ ᱱᱚᱜᱼᱚ ᱱᱚᱰᱮ ᱵᱚᱱ ᱧᱮᱞᱟ, ᱱᱚᱰᱮ ᱫᱚ ᱥᱮᱛᱮᱫ ᱞᱮᱠᱷᱟ ᱠᱟᱱᱟ, ᱢᱮᱱᱫᱚ ᱯᱚᱡᱮᱴᱤᱵᱷ, ᱢᱮᱱᱫᱚ ᱡᱩᱠᱛᱟᱛᱢᱚᱠ ᱥᱚᱝᱠᱷᱭᱟ ᱠᱟᱱᱟ᱾ ᱚᱱᱟ ᱥᱮᱛᱮᱫ ᱞᱮᱠᱷᱟ ᱦᱚᱸ ᱛᱮᱠᱷᱟᱨ ᱛᱮ ᱩᱫᱩᱜ ᱜᱟᱱᱚᱜᱼᱟ᱾ ᱱᱚᱰᱮ ᱫᱚ ᱯᱮᱭᱟᱜ ᱛᱮᱠᱷᱟᱨ ᱯᱮ, ᱢᱮᱱᱫᱚ ᱱᱩᱭ ᱯᱮ ᱫᱷᱟᱣ, ᱱᱩᱭ ᱯᱮ ᱜᱟᱵᱟᱬ ᱟᱠᱟᱱᱟ, ᱢᱤᱫ ᱫᱷᱟᱣ, ᱵᱟᱨ ᱫᱷᱟᱣ, ᱯᱮ ᱫᱷᱟᱣ ᱜᱟᱵᱟᱬ ᱟᱠᱟᱱᱟ᱾ ᱮᱱᱠᱷᱟᱱ ᱚᱱᱟ ᱨᱮᱱᱟᱝ ᱚᱨᱡᱚ ᱫᱚ ᱦᱩᱭᱱᱟ 27᱾ ᱚᱱᱠᱟᱜᱮ ᱵᱷᱮᱛᱮᱫ ᱞᱮᱠᱷᱟ, ᱱᱩᱭ ᱢᱟᱭᱱᱟᱥ 3 ᱟᱨ ᱵᱟᱝ ᱵᱷᱮᱛᱮᱫ ᱯᱮ, ᱱᱩᱭ ᱫᱚ ᱵᱷᱮᱛᱮᱫ ᱞᱮᱠᱷᱟ ᱠᱟᱱᱟᱭ, ᱱᱩᱭ ᱦᱚᱸ ᱛᱮᱠᱷᱟᱨ ᱛᱮ ᱜᱟᱵᱟᱬ ᱠᱟᱛᱮ ᱩᱫᱩᱜ ᱜᱟᱱᱚᱜ ᱜᱮᱭᱟ᱾ ᱱᱚᱰᱮ ᱱᱩᱭ ᱡᱚ ᱵᱷᱮᱛᱮᱫ ᱯᱮ, ᱱᱩᱭ ᱵᱷᱮᱛᱮᱫ ᱯᱮ ᱯᱮ ᱫᱷᱟᱣᱮ ᱜᱟᱵᱟᱬ ᱟᱠᱟᱱᱟ᱾ ᱚᱱᱟᱨᱮ ᱱᱩᱭ ᱵᱷᱮᱛᱮᱫ ᱯᱮ ᱜᱟᱵᱟᱬ ᱵᱷᱮᱛᱮᱫ ᱯᱮ ᱜᱟᱵᱟᱬ ᱵᱷᱮᱛᱮᱫ ᱯᱮ ᱠᱷᱟᱱ ᱚᱨᱡᱚ ᱫᱚ ᱵᱷᱮᱛᱮᱫ 27 ᱦᱩᱭᱱᱟ᱾ ᱚᱠᱟ ᱞᱮᱠᱟᱛᱮ ᱦᱩᱭᱱᱟ? ᱱᱚᱣᱟ ᱪᱤᱱᱦᱟᱹ ᱱᱩᱭ ᱵᱷᱮᱛᱮᱫ ᱟᱨ ᱱᱩᱭ ᱵᱷᱮᱛᱮᱫ ᱜᱟᱵᱟᱬ ᱞᱮᱠᱷᱟᱱ ᱫᱚ ᱥᱮᱛᱮᱫ ᱦᱩᱭᱱᱟ᱾ ᱩᱱᱤ ᱥᱮᱛᱮᱫ ᱟᱨᱦᱚᱸ ᱱᱩᱭ ᱵᱷᱮᱛᱮᱫ ᱜᱟᱵᱟᱬ ᱞᱮᱠᱷᱟᱱ ᱵᱷᱮᱛᱮᱫ ᱦᱩᱭᱱᱟ᱾ ᱚᱱᱟᱨᱮ ᱚᱨᱡᱚ ᱨᱮ ᱱᱩᱠᱩ ᱯᱮ, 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 ᱯᱮ ᱫᱷᱟᱣ ᱜᱟᱵᱟᱬ ᱠᱮᱫ ᱠᱷᱟᱱ 27 ᱦᱩᱭᱱᱟ ᱟᱨ ᱪᱤᱱᱦᱟᱹ ᱫᱚ ᱵᱷᱮᱛᱮᱫ ᱦᱩᱭᱱᱟ᱾ ᱚᱱᱟᱛᱮ ᱚᱨᱡᱚ ᱫᱚ ᱵᱷᱮᱛᱮᱫ 27 ᱦᱩᱭᱱᱟ᱾ ᱛᱮᱦᱮᱧᱟᱜ ᱫᱚ ᱤᱱᱟᱹᱜ ᱜᱮ, ᱟᱨᱦᱚᱸ ᱟᱨ ᱢᱤᱫ ᱡᱚᱠᱷᱮᱡ ᱨᱮᱵᱚᱱ ᱧᱮᱞᱟ᱾